ᱥᱤᱣᱲᱤ ᱨᱮ ᱡᱟᱦᱟᱸ ᱟᱸᱫᱳᱲ ᱦᱩᱭᱩᱜ ᱠᱟᱱᱟ ᱰᱤᱮᱢ ᱚᱯᱷᱤᱥ ᱨᱮ, ᱱᱚᱰᱮ ᱥᱚᱵᱩᱡ ᱯᱚᱛᱨᱚ ᱧᱩᱛᱩᱢᱟᱱ ᱢᱤᱫ ᱠᱳᱢᱯᱟᱱᱤ ᱡᱟᱦᱟᱸ ᱫᱚᱭ ᱨᱮᱡ ᱟᱠᱟᱫ ᱠᱚᱣᱟ, 34.5 ᱵᱤᱜᱷᱟᱹ ᱡᱚᱢᱤ ᱠᱚ ᱨᱮᱡ ᱟᱠᱟᱫ ᱠᱚᱣᱟ, ᱟᱨᱦᱚᱸ ᱠᱚ ᱨᱮᱡ ᱟᱠᱟᱫ ᱠᱚᱣᱟ, ᱢᱮᱱᱠᱷᱟᱱ ᱯᱟᱨᱴᱤᱠᱩᱞᱟᱨ ᱛᱮᱦᱮᱧ ᱫᱚ ᱥᱚᱵᱩᱡ ᱯᱚᱛᱨᱚ ᱡᱟᱦᱟᱸᱭ ᱨᱮᱡ ᱟᱠᱟᱫ ᱠᱚᱣᱟ, ᱱᱚᱣᱟ ᱦᱚᱛᱮᱡ ᱛᱮᱦᱚᱸ ᱥᱤᱣᱲᱤ, ᱵᱤᱨᱵᱷᱩᱢ ᱨᱮᱱᱟᱜ ᱥᱤᱣᱲᱤ ᱨᱮ ᱰᱤᱮᱢ ᱚᱯᱷᱤᱥ ᱨᱮᱠᱚ ᱫᱷᱚᱨᱱᱟ ᱨᱮᱠᱚ ᱦᱮᱡ ᱟᱠᱟᱱᱟ ᱥᱮ ᱟᱸᱫᱳᱲ ᱨᱮᱠᱚ ᱦᱮᱡ ᱟᱠᱟᱱᱟ᱾ ᱱᱩᱠᱩ ᱜᱚᱢᱠᱮ ᱠᱚ, ᱱᱩᱠᱩ ᱵᱚᱱ ᱠᱩᱞᱤ ᱠᱚᱣᱟ ᱪᱮᱫ ᱪᱮᱫ ᱥᱚᱢᱚᱥᱥᱟ ᱦᱩᱭᱩᱜ ᱠᱟᱱᱟ᱾ ᱜᱚᱢᱠᱮ ᱡᱚᱦᱟᱨ ᱜᱮ᱾ ᱡᱚᱦᱟᱨ᱾ ᱢᱟ ᱞᱟᱹᱭ ᱛᱟᱵᱚᱱ ᱢᱮ ᱦᱟᱸᱜ, ᱚᱠᱟ ᱞᱮᱠᱟᱨᱮ ᱱᱚᱣᱟ ᱫᱚᱠᱚ ᱨᱮᱡ ᱠᱮᱫ ᱯᱮᱭᱟ? ᱪᱤᱠᱟᱛᱮ ᱱᱚᱝᱠᱟ ᱠᱚ ᱨᱮᱡ ᱠᱮᱫ ᱯᱮᱭᱟ? ᱟᱹᱫᱤᱵᱟᱹᱥᱤ ᱡᱤᱵᱚᱱ ᱡᱤᱵᱤᱠᱟ ᱮᱵᱚᱝ ᱵᱷᱩᱢᱤ ᱨᱚᱠᱠᱷᱟ ᱠᱚᱢᱤᱴᱤ ᱯᱟᱦᱴᱟ ᱠᱷᱚᱱ ᱛᱮᱦᱮᱧ ᱟᱞᱮ ᱱᱚᱣᱟ ᱪᱟᱥ ᱚᱵᱚᱥᱛᱷᱟ ᱨᱮᱜᱮ ᱟᱞᱮ ᱮᱠᱟᱱ ᱡᱚᱴᱟᱱ ᱠᱟᱛᱮ ᱟᱞᱮᱭᱟᱜ ᱫᱟᱹᱵᱤ, ᱟᱞᱮᱭᱟᱜ ᱚᱫᱷᱤᱠᱟᱨ ᱟᱹᱫᱟᱹᱭ ᱞᱟᱹᱜᱤᱫ ᱜᱮᱞᱮ ᱦᱮᱡ ᱟᱠᱟᱱᱟ᱾ ᱱᱚᱰᱮ ᱫᱚ ᱵᱤᱥᱚᱭ ᱦᱩᱭᱩᱜ ᱠᱟᱱᱟ, 34.5 ᱵᱤᱜᱷᱟᱹ ᱡᱟᱦᱟᱸ ᱡᱚᱢᱤ ᱵᱚᱱ ᱢᱮᱱᱮᱫ ᱠᱟᱱ, ᱱᱚᱣᱟ ᱡᱚᱢᱤ ᱫᱚ ᱵᱚᱨᱜᱟᱫᱟᱨ ᱠᱚ ᱡᱮᱢᱚᱱ ᱠᱚ ᱛᱟᱦᱮᱸ ᱞᱮᱱᱟ, ᱯᱟᱴᱴᱟᱫᱟᱨ ᱠᱚ ᱛᱟᱦᱮᱸ ᱞᱮᱱᱟ, ᱮᱢᱱᱤ ᱱᱤᱡᱚᱥᱥᱚ ᱨᱟᱭᱚᱛ ᱢᱟᱹᱞᱤᱠ ᱦᱚᱸ ᱢᱮᱱᱟᱜ ᱠᱚᱣᱟ᱾ ᱟᱫᱚ ᱱᱚᱣᱟ ᱡᱚᱢᱤ ᱱᱤᱛᱚᱜ ᱥᱚᱵᱩᱡ ᱯᱚᱛᱨᱚ ᱡᱟᱦᱟᱸ ᱯᱨᱚᱡᱮᱠᱴ, ᱚᱱᱟ ᱯᱨᱚᱡᱮᱠᱴ ᱯᱟᱦᱴᱟ ᱠᱷᱚᱱ ᱨᱮᱸᱜᱮᱡ ᱦᱚᱲ ᱵᱷᱚᱭ ᱵᱚᱛᱚᱨ ᱩᱫᱩᱜ ᱠᱟᱛᱮ ᱠᱟᱹᱴᱤᱡ ᱪᱩᱞᱩᱝ ᱴᱟᱠᱟ ᱦᱚᱭᱛᱳ ᱛᱤᱨᱮ ᱪᱩᱯᱩᱫ ᱠᱟᱛᱮ, ᱵᱤᱥᱮᱥ ᱠᱚᱨᱮ ᱚᱱᱟ ᱵᱚᱛᱚᱨ ᱡᱮᱵᱷᱟᱵᱮ ᱠᱚ ᱩᱫᱩᱜ ᱦᱚᱪᱚᱭᱮᱫ ᱠᱚᱣᱟ, ᱢᱮᱛᱟ ᱠᱚ ᱠᱟᱱᱟ, "ᱡᱚᱢᱤᱢ ᱟᱲᱟᱜᱟ ᱥᱮ ᱟᱢᱟᱜ ᱜᱤᱫᱽᱨᱟᱹᱣᱟᱜ ᱵᱚᱦᱚᱜ ᱮᱢ ᱟᱲᱟᱜᱟ?" ᱱᱚᱝᱠᱟᱱ ᱢᱤᱫᱴᱮᱱ ᱵᱚᱛᱚᱨ ᱠᱟᱛᱮ ᱩᱱᱠᱩ ᱡᱚᱢᱤ ᱩᱱᱠᱩ ᱠᱚ ᱚᱫᱷᱤᱜᱨᱚᱦᱚᱱ ᱠᱟᱫᱟ᱾ ᱮᱵᱚᱝ ᱡᱚᱛᱚ ᱠᱷᱚᱡ ᱫᱚ ᱟᱞᱮ ᱞᱮ ᱧᱮᱞ ᱧᱟᱢ ᱮᱫᱟ ᱱᱚᱣᱟ ᱟᱱᱫᱳᱞᱚᱱ ᱛᱟᱦᱮᱸ ᱠᱚᱨᱛᱮ ᱜᱤᱭᱮ ᱥᱚᱨᱠᱟᱨᱤ ᱟᱫᱷᱤᱠᱟᱨᱤᱠ ᱡᱟᱦᱟᱸ ᱠᱚ ᱢᱮᱱᱟᱜ ᱠᱚᱣᱟ, ᱵᱷᱩᱢᱤ ᱫᱚᱯᱛᱚᱨ ᱨᱮᱱ ᱡᱟᱦᱟᱸᱭ ᱠᱚ ᱟᱫᱷᱤᱠᱟᱨᱤᱠ, ᱩᱱᱠᱩ ᱟᱫᱷᱤᱠᱟᱨᱤᱠ ᱠᱚ ᱱᱚᱣᱟ ᱡᱚᱢᱤ ᱟᱹᱫᱤᱵᱟᱹᱥᱤ ᱴᱷᱮᱱ ᱠᱷᱚᱱ ᱵᱮᱫᱚᱠᱷᱚᱞ ᱞᱟᱹᱜᱤᱫ, ᱡᱚᱢᱤ ᱢᱟᱯᱷᱤᱭᱟ ᱛᱤᱨᱮ ᱡᱟᱛᱮ ᱪᱟᱞᱟᱜ, ᱚᱱᱟ ᱞᱟᱹᱜᱤᱫ ᱡᱚᱛᱷᱟᱡᱚᱛᱷᱚ ᱡᱟ ᱨᱚᱠᱚᱢ ᱥᱚᱦᱚᱡᱳᱜᱤᱛᱟ ᱫᱚᱨᱠᱟᱨ, ᱩᱱᱠᱩ ᱠᱚ ᱥᱚᱦᱚᱡᱳᱜᱤᱛᱟ ᱟᱠᱟᱫ ᱠᱚᱣᱟ ᱩᱱᱠᱩ ᱡᱚᱢᱤ ᱢᱟᱯᱷᱤᱭᱟ᱾ ᱱᱚᱜᱼᱚ ᱱᱚᱣᱟ ᱫᱚ ᱟᱫᱚ ᱠᱳᱱᱳ ᱢᱚᱛᱮ ᱜᱮ ᱟᱞᱮ ᱫᱚ ᱵᱟᱞᱮ ᱧᱮᱞ ᱥᱟᱦᱟᱣ ᱫᱟᱲᱮᱭᱟᱜᱼᱟ᱾ ᱥᱩᱫᱷᱩ ᱥᱚᱨᱯᱩᱠᱩᱨ ᱫᱚ ᱵᱟᱝ, ᱜᱚᱴᱟ ᱵᱤᱵᱷᱤᱱᱱᱚ ᱮᱞᱟᱠᱟ ᱨᱮ, ᱡᱟᱦᱟᱸ ᱠᱚᱨᱮ ᱵᱳᱞᱯᱩᱨ ᱮᱞᱟᱠᱟ ᱨᱮ ᱥᱮ ᱡᱮᱞᱟ ᱨᱮ ᱡᱟᱦᱟᱸ ᱨᱮᱜᱮ ᱦᱩᱭᱩᱜ ᱠᱟᱱ, ᱟᱞᱮ ᱱᱚᱣᱟ ᱞᱟᱹᱲᱦᱟᱹᱭ ᱞᱮ ᱮᱦᱚᱵ ᱠᱟᱫᱟ᱾ ᱱᱚᱣᱟ ᱞᱟᱹᱲᱦᱟᱹᱭ ᱟᱨᱚ ᱞᱮ ᱡᱳᱨᱫᱟᱨᱟ, ᱟᱨᱚ ᱞᱟᱦᱟ ᱥᱮᱫ ᱞᱮ ᱤᱫᱤᱭᱟ᱾ ᱮᱵᱚᱝ ᱨᱮᱸᱜᱮᱡ ᱦᱚᱲ ᱯᱟᱥᱮ ᱨᱮ, ᱨᱮᱸᱜᱮᱡ ᱦᱚᱲ ᱥᱮ ᱟᱹᱫᱤᱵᱟᱹᱥᱤ ᱦᱚᱲ ᱛᱟᱦᱮᱱ ᱫᱚ ᱡᱚᱛᱚ ᱦᱚᱲᱟᱜ ᱜᱮ ᱞᱮᱠ ᱠᱟᱱᱟ, ᱡᱚᱛᱚ ᱦᱚᱲ ᱜᱮ ᱫᱚᱨᱠᱟᱨ ᱠᱟᱱᱟ᱾ ᱟᱞᱮ ᱡᱟᱦᱟᱸᱭ ᱡᱟᱦᱟᱸ ᱯᱮᱥᱟ ᱨᱮᱜᱮ ᱛᱟᱦᱮᱱ, ᱡᱟᱦᱟᱸ ᱚᱵᱚᱥᱛᱷᱟ ᱨᱮᱜᱮ ᱞᱮ ᱛᱟᱦᱮᱱ, ᱱᱚᱣᱟ ᱞᱟᱹᱲᱦᱟᱹᱭ ᱟᱱᱫᱳᱞᱚᱱ ᱟᱨᱚ ᱡᱳᱨᱫᱟᱨ ᱥᱮᱫ ᱞᱮ ᱤᱫᱤᱭᱟ᱾ ᱚᱱᱟ ᱞᱟᱹᱜᱤᱫ ᱛᱮ ᱟᱞᱮ ᱡᱮᱢᱚᱱ ᱥᱚᱠᱨᱤᱭᱚ ᱵᱷᱟᱵᱮ ᱢᱮᱱᱟᱜ ᱞᱮᱭᱟ, ᱮᱴᱟᱜ ᱦᱚᱲ ᱦᱚᱸ ᱥᱚᱠᱨᱤᱭᱚ ᱵᱷᱟᱵᱮ ᱠᱚ ᱦᱮᱡ ᱦᱚᱪᱚᱣᱟᱱ, ᱚᱱᱟ ᱞᱟᱹᱜᱤᱫ ᱟᱞᱮ ᱱᱮᱦᱚᱨ ᱞᱮ ᱫᱚᱦᱚᱭᱮᱫᱟ ᱡᱚᱛᱚ ᱫᱤᱥᱚᱢ ᱦᱚᱲ ᱴᱷᱮᱱ᱾ ᱜᱚᱢᱠᱮ, ᱧᱩᱛᱩᱢ ᱫᱚ? ᱵᱤᱥᱥᱚᱱᱟᱛᱷ ᱠᱤᱥᱠᱩ᱾ ᱟᱨ ᱢᱤᱫᱴᱮᱱ ᱜᱚᱝᱠᱮ ᱢᱮᱱᱟᱭᱟ, ᱱᱩᱭ ᱠᱩᱞᱤᱭᱮ ᱦᱩᱭᱩᱜᱼᱟ᱾ ᱜᱚᱝᱠᱮ, ᱪᱮᱫ ᱠᱚ ᱥᱮ ᱚᱠᱟ ᱞᱮᱠᱟᱱ ᱠᱟᱜᱚᱡᱽ ᱠᱚᱯᱮ ᱧᱟᱢ ᱞᱮᱫ ᱛᱮ ᱱᱤᱭᱟᱹ ᱫᱚ ᱥᱚᱵᱩᱡ ᱯᱚᱛᱨᱚ ᱫᱚ ᱵᱟᱝ, ᱱᱤᱭᱟᱹ ᱫᱚ ᱦᱩᱭᱩᱜ ᱠᱟᱱᱟ ᱵᱳᱞᱯᱩᱨ ᱥᱟᱢᱵᱟᱴᱤ ᱢᱚᱣᱡᱟ᱾ ᱟᱪᱪᱷᱟ᱾ ᱵᱳᱞᱯᱩᱨ ᱥᱟᱢᱵᱟᱴᱤ ᱢᱚᱣᱡᱟ ᱱᱚᱰᱮ 32 ᱡᱚᱱ ᱯᱟᱴᱴᱟ ᱠᱚ ᱧᱟᱢ ᱞᱮᱫᱟ᱾ ᱯᱟᱴᱴᱟ ᱠᱚ ᱧᱟᱢ ᱞᱮᱫᱟ ᱠᱤᱪᱷᱩ ᱡᱚᱱ, ᱠᱤᱪᱷᱩ ᱡᱚᱱ ᱵᱟᱠᱚ ᱧᱟᱢ ᱠᱟᱜᱼᱟ᱾ ᱮᱵᱟᱨ ᱡᱟᱦᱟᱸᱭ ᱵᱟᱠᱚ ᱧᱟᱢ ᱠᱟᱜᱼᱟ, ᱚᱱᱟ ᱯᱟᱴᱴᱟ ᱡᱚᱢᱤ ᱨᱮ ᱮᱴᱟᱜ ᱦᱚᱲ ᱟᱵᱟᱨ ᱱᱚᱣᱟ ᱠᱚ ᱫᱟᱞᱟᱞ ᱪᱚᱠᱨᱚ ᱥᱮ ᱠᱤᱪᱷᱩ ᱱᱮᱛᱟ ᱱᱩᱠᱩ ᱠᱚ ᱚᱱᱟ ᱠᱚ ᱡᱟᱭᱜᱟ ᱠᱚ ᱟᱹᱠᱷᱨᱤᱧ ᱠᱟᱜᱼᱟ ᱥᱟᱫᱷᱟᱨᱚᱱ ᱦᱚᱲ ᱴᱷᱮᱡ᱾ ᱩᱱᱠᱩ ᱥᱟᱫᱷᱟᱨᱚᱱ ᱦᱚᱲ ᱚᱱᱟ ᱡᱟᱭᱜᱟ ᱨᱮᱠᱚ ᱚᱲᱟᱜ ᱠᱟᱜᱼᱟ᱾ ᱟᱵᱟᱨ ᱮᱵᱟᱨ ᱟᱞᱮ ᱞᱮ ᱧᱮᱞ ᱮᱫᱟ ᱱᱤᱭᱟᱹ ᱥᱟᱨᱵᱷᱮ ᱠᱟᱛᱮ ᱡᱮ ᱱᱤᱭᱟᱹ ᱦᱚᱲ ᱱᱩᱠᱩ ᱧᱩᱛᱩᱢ ᱨᱮ ᱯᱟᱴᱴᱟ ᱦᱮᱱᱟᱜᱼᱟ, ᱚᱛᱷᱚᱪᱚ ᱩᱱᱠᱩ ᱯᱟᱴᱴᱟ ᱵᱟᱠᱚ ᱮᱢ ᱠᱟᱜ ᱠᱚᱣᱟ᱾ ᱚᱛᱷᱚᱪᱚ ᱟᱞᱮ ᱴᱷᱮᱡ, ᱚᱛᱷᱚᱪᱚ ᱮᱠᱷᱚᱱᱳ ᱠᱟᱜᱚᱡᱽ ᱯᱚᱛᱨᱚ ᱞᱮ ᱧᱮᱞ ᱮᱫᱟ ᱯᱟᱴᱴᱟ ᱦᱮᱱᱟᱜ ᱛᱟᱠᱚᱣᱟ, ᱵᱟᱠᱚ ᱮᱢ ᱠᱟᱜ ᱠᱚᱣᱟ᱾ ᱱᱩᱠᱩ ᱥᱤᱯᱤᱮᱢ ᱥᱚᱨᱠᱟᱨ ᱨᱮ ᱯᱟᱴᱴᱟ ᱦᱩᱭ ᱠᱟᱱᱟ, ᱱᱩᱠᱩ ᱴᱤᱮᱢᱥᱤ ᱥᱚᱨᱠᱟᱨ ᱨᱮ ᱱᱩᱠᱩ ᱦᱚᱲ ᱯᱟᱴᱴᱟ ᱵᱟᱠᱚ ᱮᱢ ᱠᱟᱜ ᱠᱚᱣᱟ᱾ ᱱᱩᱠᱩ ᱚᱱᱟ ᱠᱷᱮᱛ ᱡᱟᱛᱮ ᱯᱷᱮᱨᱚᱛ ᱠᱚ ᱧᱟᱢ, ᱟᱞᱮ ᱤᱱᱟᱹ ᱢᱤᱫᱴᱮᱱ ᱫᱟᱹᱵᱤ ᱦᱮᱱᱟᱜ ᱛᱟᱞᱮᱭᱟ᱾ ᱟᱪᱪᱷᱟ, ᱟᱪᱪᱷᱟ᱾ ᱟᱨ ᱜᱚᱝᱠᱮ, ᱱᱚᱰᱮ ᱧᱮᱞᱚᱜ ᱠᱟᱱᱟ ᱦᱟᱸᱜ, ᱱᱚᱣᱟ ᱢᱤᱫᱴᱮᱱ ᱜᱚᱝᱠᱮ ᱢᱮᱱᱟᱭᱟ, ᱱᱩᱭ ᱦᱚᱸᱵᱚᱱ ᱠᱩᱞᱤᱭᱮᱭᱟ᱾ নিয়ে যেভাবে ওরা বিভিন্নভাবে বিভিন্ন চক্রান্ত করে প্রলোভন দেখিয়ে এখন ভয় দেখানো হচ্ছে। এখন বলছে, যদি জমি নিতে চাস, হয় ছেলেদের মাথা দিতে হবে। এই যে ভয় ধরানো হচ্ছে, তাতে আদিবাসীদের পিঠ দেয়ালে ঠেকে গেছে। এখন বাধ্য হয়ে তারা এখন আন্দোলন শুরু করেছে। এখানে ডেপুটেশন দেওয়া হচ্ছে শান্তিপূর্ণভাবে। এরপরেও যদি দেখা যায় আদিবাসীদের জমি ফেরত দেওয়া হচ্ছে না, তখন বৃহত্তর আন্দোলনের সঙ্গে আরও বেশি মানুষকে যুক্ত করে এ লড়াই চলবে। ᱮᱠᱫᱚᱢ, ᱮᱠᱫᱚᱢ᱾ ᱜᱚᱝᱠᱮ, ᱱᱚᱰᱮ ᱧᱮᱞᱚᱜ ᱠᱟᱱᱟ ᱡᱮᱦᱮᱛᱩ ᱥᱩᱫᱷᱩ ᱚᱸᱰᱮ ᱢᱚᱛᱚ ᱨᱮᱱᱟᱜ ᱫᱚ ᱵᱟᱝ ᱠᱟᱱᱟ, ᱟᱨᱦᱚᱸ ᱡᱟᱭᱜᱟ ᱨᱮᱱᱟᱜ ᱟᱯᱮ ᱠᱚᱦᱚᱸ ᱯᱮ ᱞᱟᱹᱭ ᱮᱫᱟ ᱟᱨ ᱥᱮ ᱧᱮᱞᱚᱜ ᱠᱟᱱᱟ᱾ ᱟᱫᱚ ᱱᱚᱣᱟ ᱫᱚ ᱚᱠᱟ ᱞᱮᱠᱟ ᱨᱮᱵᱚᱱ ᱴᱮᱠᱟᱣ ᱫᱟᱨᱟᱢᱟ? ᱟᱨ ᱩᱱ ᱫᱤᱱ ᱫᱷᱚᱨᱮ ᱟᱵᱚ ᱪᱮᱫᱟᱜ ᱵᱟᱵᱚᱱ ᱥᱚᱪᱮᱛᱚᱱ ᱠᱟᱱᱟ? ᱱᱤᱛ ᱫᱷᱟᱹᱨᱤᱡ ᱦᱚᱸ, ᱱᱤᱛ ᱦᱚᱸᱵᱚᱱ ᱮᱢᱟ ᱠᱚ ᱠᱟᱱ ᱜᱮᱭᱟ᱾ ᱡᱮ ᱱᱚᱣᱟ ᱞᱟᱹᱜᱤᱫ ᱛᱮ ᱵᱨᱤᱦᱚᱛᱛᱚᱨ ᱳᱭᱠᱠᱚ ᱥᱮ ᱡᱩᱢᱤᱫ ᱢᱤᱫᱴᱮᱱ ᱵᱮᱱᱟᱣ ᱦᱩᱭᱩᱜᱼᱟ᱾ ᱤᱱᱟᱹ ᱪᱷᱟᱲᱟ ᱫᱚ ᱟᱵᱚ ᱵᱟᱧᱪᱟᱣ ᱨᱮᱭᱟᱜ ᱫᱚ ᱠᱳᱱᱳ ᱰᱟᱦᱟᱨ ᱜᱮ ᱵᱟᱹᱱᱩᱜᱼᱟ᱾ ᱟᱵᱚ ᱟᱭᱢᱟ ᱦᱚᱲᱟᱜ ᱯᱨᱚᱛᱤᱥᱨᱩᱛᱤ, ᱟᱭᱢᱟ ᱦᱚᱲᱟᱜ ᱱᱟᱱᱟ ᱠᱟᱛᱷᱟ ᱟᱸᱡᱚᱢ ᱛᱮ ᱦᱚᱭᱛᱚ ᱛᱷᱤᱨ ᱵᱚ ᱛᱟᱦᱮᱸ ᱞᱮᱱᱟ ᱮᱛᱚ ᱫᱤᱱ, ᱠᱤᱱᱛᱩ ᱟᱨ ᱛᱷᱤᱨ ᱛᱟᱦᱮᱱ ᱨᱮᱭᱟᱜ ᱟᱨ ᱥᱚᱢᱚᱭ ᱵᱟᱹᱱᱩᱜᱼᱟ᱾ ᱱᱤᱛᱚᱜ ᱫᱚ ᱵᱷᱤᱛ ᱨᱮ ᱟᱵᱚᱣᱟᱜ ᱫᱮᱭᱟ ᱡᱟᱞᱟᱫ ᱟᱠᱟᱱᱟ᱾ ᱱᱤᱛᱚᱜ ᱫᱚ ᱯᱟᱹᱪᱷᱞᱟᱹ ᱨᱮᱭᱟᱜ ᱫᱚ ᱠᱳᱱᱳ ᱡᱟᱭᱜᱟ ᱵᱟᱹᱱᱩᱜᱼᱟ, ᱮᱠᱢᱟᱛᱨᱚ ᱥᱟᱢᱱᱮ ᱥᱮᱫ ᱪᱟᱞᱟᱜ ᱨᱮᱭᱟᱜ ᱜᱮ ᱮᱠᱢᱟᱛᱨᱚ ᱞᱚᱠᱠᱷᱚ᱾ ᱮᱵᱚᱝ ᱚᱱᱟ ᱞᱚᱠᱠᱷᱚ ᱱᱤᱭᱮ ᱜᱮ, ᱱᱚᱣᱟ ᱢᱚᱱᱮᱨ ᱡᱳᱨ ᱱᱤᱭᱮ ᱜᱮ ᱱᱚᱣᱟ ᱟᱱᱫᱳᱞᱚᱱ ᱮᱦᱚᱵ ᱦᱩᱭ ᱠᱟᱱᱟ᱾ ᱱᱚᱣᱟ ᱟᱱᱫᱳᱞᱚᱱ ᱟᱨᱚ ᱡᱟᱭᱡᱩᱜᱽ ᱡᱤᱣᱮᱫ ᱛᱟᱦᱮᱸ ᱠᱟᱱ, ᱡᱚᱛᱚᱠᱷᱚᱱ ᱵᱟᱝ ᱫᱟᱹᱵᱤ ᱟᱹᱫᱟᱹᱭ ᱦᱩᱭ ᱠᱟᱱ᱾ ᱟᱫᱚ ᱱᱚᱣᱟ ᱢᱟ ᱥᱚᱨᱠᱟᱨ ᱢᱟᱭ ᱢᱮᱱᱮᱫ ᱡᱮ ᱮᱢᱟ ᱠᱚᱯᱮ, ᱟᱨ ᱱᱩᱭ ᱥᱚᱨᱠᱟᱨ ᱟᱢᱚᱞ ᱨᱮᱜᱮ ᱵᱮᱥᱤ ᱡᱚᱢᱤ ᱠᱚ ᱧᱮᱞᱚᱜ ᱠᱟᱱᱟ ᱟᱨᱠᱤ, ᱡᱮ ᱨᱮᱡ ᱦᱚᱪᱚᱜ ᱠᱟᱱᱟ ᱠᱚ ᱟᱹᱫᱤᱵᱟᱹᱥᱤ, ᱚᱛᱷᱚᱪᱚ ᱱᱩᱭ ᱥᱚᱨᱠᱟᱨ ᱜᱮ ᱫᱚᱢᱮ ᱦᱟᱸᱜ ᱵᱚᱱ ᱜᱚᱲᱚᱣᱟᱭ ᱠᱟᱱᱟ᱾ ᱱᱚᱣᱟ ᱵᱟᱠᱷᱨᱟ ᱛᱮ ᱪᱮᱫ ᱮᱢ ᱢᱮᱱᱟ? ᱡᱟᱭᱦᱳᱠ, ᱵᱷᱩᱞ ᱵᱷᱟᱞᱟᱜ ᱠᱟᱱᱟ ᱦᱚᱲᱟᱜ᱾ ᱢᱤᱫᱴᱮᱱ ᱥᱚᱢᱚᱭ ᱦᱚᱭᱛᱳ ᱦᱚᱲ ᱛᱷᱚᱲᱟ ᱠᱚ ᱵᱷᱩᱞ ᱞᱮᱫᱟ, ᱢᱤᱫ ᱫᱚᱢ ᱠᱚ ᱵᱷᱩᱞ ᱢᱟᱱᱮ ᱪᱤᱨᱚᱫᱤᱱ ᱠᱚ ᱵᱷᱩᱞᱟ ᱛᱟ ᱛᱚ ᱵᱟᱝ᱾ ᱡᱮ ᱡᱤᱵᱚᱱ ᱨᱮ ᱚᱵᱷᱤᱜᱽᱜᱚᱛᱟ ᱫᱤᱭᱮ ᱠᱚ ᱧᱮᱞ ᱮᱫᱟ, ᱧᱮᱞ ᱛᱟᱞᱟ ᱛᱮᱜᱮ ᱟᱠᱚ ᱦᱚᱨ ᱰᱟᱦᱟᱨ ᱟᱠᱚ ᱠᱚ ᱧᱮᱞ ᱧᱟᱢᱟ ᱠᱚ, ᱥᱮᱸᱫᱽᱨᱟ ᱧᱟᱢᱟ ᱠᱚ᱾ ᱟᱞᱮᱭᱟᱜ ᱫᱚ ᱦᱩᱭᱩᱜ ᱠᱟᱱᱟ ᱱᱚᱝᱠᱟ ᱵᱷᱟᱵᱮ ᱫᱚ ᱚᱱᱫᱷᱚ ᱵᱷᱟᱵᱮ ᱡᱟᱦᱟᱸᱭ ᱜᱮ ᱥᱚᱢᱚᱨᱛᱷᱚᱱ ᱞᱮᱠᱷᱟᱡ ᱫᱚ ᱵᱟᱝ ᱦᱩᱭᱩᱜᱼᱟ᱾ ᱚᱱᱟ ᱥᱟᱶᱛᱮ ᱱᱤᱡᱮᱨᱟᱜ ᱫᱤᱥᱚᱢ ᱨᱮᱭᱟᱜ ᱟᱹᱫᱤᱵᱟᱹᱥᱤ ᱠᱚᱣᱟᱜ ᱠᱳᱱᱳ ᱵᱷᱟᱹᱞᱟᱹᱭ ᱨᱮᱭᱟᱜ ᱠᱟᱛᱷᱟ ᱢᱮᱱᱟᱜ ᱥᱮ ᱵᱟᱹᱱᱩᱜᱼᱟ, ᱚᱱᱟ ᱠᱚ ᱵᱟᱝᱠᱷᱟᱱ ᱫᱚ ᱚᱱᱠᱟ ᱵᱷᱟᱵᱮ ᱚᱱᱟ ᱢᱮᱫ ᱡᱟᱹᱯᱤᱫ ᱠᱟᱛᱮ ᱡᱟᱦᱟᱸᱭ ᱠᱚ ᱥᱚᱢᱚᱨᱛᱷᱚᱱ ᱫᱚ ᱩᱪᱤᱛ ᱵᱟᱝ ᱠᱟᱱᱟ᱾ ᱚᱱᱟ ᱦᱤᱡᱩᱜ ᱥᱟᱢᱱᱮ ᱨᱮ ᱧᱮᱞᱚᱜ ᱠᱟᱱᱟ ᱦᱟᱸᱜ, ᱛᱤᱦᱤᱧ 1 ᱛᱟᱹᱨᱤᱠᱷ ᱛᱚ 9 ᱛᱟᱹᱨᱤᱠᱷ ᱨᱮ ᱠᱟᱱᱟ ᱵᱤᱥᱥᱚ ᱟᱹᱫᱤᱵᱟᱹᱥᱤ ᱫᱤᱵᱚᱥ᱾ ᱟᱫᱚ ᱱᱚᱰᱮ ᱦᱚᱸ ᱫᱚᱢᱮ ᱦᱚᱲ ᱠᱚ ᱦᱚᱦᱚ ᱟᱵᱚᱱᱟ, ᱯᱟᱨᱴᱤ ᱨᱮᱱ ᱦᱚᱲ ᱠᱚ ᱦᱚᱦᱚ ᱟᱵᱚᱱᱟ, ᱞᱟᱹᱴᱩ ᱞᱟᱹᱴᱩ ᱯᱨᱳᱜᱨᱟᱢ ᱦᱩᱭᱩᱜᱼᱟ, ᱟᱨ ᱚᱸᱰᱮ ᱟᱵᱚᱨᱮᱱ ᱜᱤᱫᱟᱹᱨ ᱯᱤᱫᱟᱹᱨ ᱛᱩᱢᱫᱟᱹᱜ ᱴᱟᱢᱟᱠ ᱟᱛᱮ ᱫᱚᱢᱮ ᱵᱚᱱ ᱮᱱᱮᱡ ᱥᱮᱨᱮᱧᱟ᱾ ᱛᱟᱦᱚᱞᱮ ᱠᱤ ᱱᱚᱣᱟ ᱟᱱᱫᱳᱞᱚᱱ ᱠᱚ ᱟᱵᱚ ᱥᱟᱹᱨᱤ ᱜᱮᱵᱚᱱ ᱟᱱᱫᱳᱞᱚᱱ ᱮᱫᱟ ᱥᱮ ᱱᱚᱣᱟ ᱠᱚᱫᱚ ᱩᱫᱩᱜ ᱞᱟᱹᱜᱤᱫ ᱵᱚᱱ ᱟᱱᱫᱳᱞᱚᱱ ᱮᱫᱟ? ᱵᱤᱥᱥᱚ ᱟᱹᱫᱤᱵᱟᱹᱥᱤ ᱫᱤᱵᱚᱥ ᱱᱤᱥᱪᱚᱭ ᱢᱟᱱᱟᱣ ᱵᱟᱛᱟᱣ ᱦᱩᱭᱩᱜᱼᱟ ᱟᱹᱫᱤᱵᱟᱹᱥᱤ ᱦᱤᱥᱟᱹᱵ ᱛᱮ, ᱠᱤᱱᱛᱩ ᱱᱚᱣᱟ ᱫᱚ ᱟᱹᱫᱤᱵᱟᱹᱥᱤ ᱟᱵᱚ ᱞᱮᱠᱟ ᱩᱱ ᱦᱤᱞᱳᱜ ᱵᱚ ᱩᱭᱦᱟᱹᱨᱟ᱾ ᱱᱚᱣᱟ ᱱᱩᱱᱟᱹᱜ ᱫᱤᱱ ᱯᱚᱨ, ᱥᱟᱫᱷᱤᱱᱚᱛᱟ ᱱᱩᱱᱟᱹᱜ ᱫᱤᱱ ᱯᱚᱨ ᱟᱹᱫᱤᱵᱟᱹᱥᱤ ᱚᱫᱷᱤᱠᱟᱨ, ᱟᱹᱫᱤᱵᱟᱹᱥᱤ ᱡᱟᱦᱟᱸ ᱫᱤᱵᱚᱥ, ᱚᱱᱟ ᱫᱤᱵᱚᱥ ᱨᱮᱫᱚ ᱵᱤᱪᱟᱹᱨ ᱦᱩᱭᱩᱜ ᱛᱟᱵᱚᱱᱟ, ᱯᱟᱪᱷᱱᱟᱣ ᱦᱩᱭᱩᱜ ᱛᱟᱵᱚᱱᱟ᱾ ᱟᱵᱚ ᱜᱮᱵᱚ ᱟᱞᱳᱪᱚᱱᱟᱭᱟ᱾ ᱱᱚᱰᱮ ᱫᱚ ᱠᱳᱱᱳ ᱱᱮᱛᱟ ᱢᱚᱱᱛᱨᱤ ᱟᱹᱜᱩ ᱨᱮᱭᱟᱜ ᱫᱚ ᱠᱳᱱᱳ ᱫᱚᱨᱠᱟᱨ ᱵᱟᱝ ᱠᱟᱱᱟ᱾ ᱟᱵᱚ ᱪᱮᱫ ᱞᱮᱠᱟ ᱢᱮᱱᱟᱜ ᱵᱚᱱᱟ, ᱟᱵᱚ ᱞᱟᱦᱟ ᱠᱷᱚᱱ ᱵᱷᱟᱜᱤ ᱥᱮᱫ ᱵᱚ ᱪᱟᱞᱟᱜ ᱠᱟᱱᱟ ᱥᱮ ᱟᱨᱚ ᱠᱷᱟᱨᱟᱯ ᱥᱮᱫ ᱵᱚ ᱪᱟᱞᱟᱜ ᱠᱟᱱᱟ᱾ ᱞᱟᱦᱟᱛᱮ ᱡᱮᱢᱚᱱ ᱥᱳᱥᱚᱱ ᱵᱚᱧᱪᱚᱱᱟ ᱛᱟᱦᱮᱸ ᱞᱮᱱ, ᱚᱱᱟ ᱥᱳᱥᱚᱱ ᱵᱚᱧᱪᱚᱱᱟ ᱰᱷᱮᱨᱚᱜ ᱠᱟᱱᱟ ᱥᱮ ᱠᱚᱢᱚᱜ ᱠᱟᱱᱟ, ᱱᱚᱣᱟ ᱠᱚ ᱠᱟᱛᱷᱟ ᱟᱵᱚ ᱛᱮᱜᱮ ᱵᱤᱪᱟᱹᱨ ᱟᱪᱟᱨ ᱦᱩᱭᱩᱜ ᱛᱟᱵᱚᱱᱟ᱾ ᱟᱵᱚᱨᱮᱱ ᱜᱩᱱᱤᱡᱚᱱ ᱡᱟᱦᱟᱸ ᱠᱚ ᱢᱮᱱᱟᱜ ᱠᱚᱣᱟ, ᱩᱱᱠᱩ ᱵᱚ ᱩᱭᱦᱟᱹᱨ ᱠᱚᱣᱟ᱾ ᱱᱚᱣᱟ ᱠᱚ ᱛᱟᱞᱟ ᱛᱮᱜᱮ ᱟᱵᱚ ᱵᱤᱥᱥᱚ ᱟᱹᱫᱤᱵᱟᱹᱥᱤ ᱫᱤᱵᱚᱥ ᱵᱚ ᱯᱟᱞᱟᱣ ᱢᱟ᱾ ᱱᱚᱰᱮ ᱫᱚ ᱠᱳᱱᱳ ᱱᱮᱛᱟ ᱢᱚᱱᱛᱨᱤᱭᱟᱜ ᱠᱟᱹᱢᱤ ᱫᱚ ᱵᱟᱝ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱵᱚ ᱵᱚᱱ ᱟᱸᱡᱚᱢ ᱠᱮᱫᱟ ᱱᱩᱠᱩ ᱜᱚᱢᱠᱮ ᱠᱚ ᱛᱤᱱᱟᱹᱜ ᱡᱳᱨ ᱠᱚ ᱨᱟᱸᱜᱟᱣ ᱟᱠᱟᱱᱟ, ᱥᱮ ᱥᱟᱱᱟᱢ ᱦᱚᱲ ᱜᱮ, ᱥᱟᱱᱟᱢ ᱴᱚᱴᱷᱟ ᱨᱮᱜᱮ, ᱯᱚᱥᱪᱤᱢ ᱵᱟᱝᱞᱟ ᱨᱮᱱᱟᱜ ᱥᱟᱱᱟᱢ ᱴᱚᱴᱷᱟ ᱨᱮᱜᱮ ᱡᱚᱢᱤ ᱨᱮᱡᱚᱜ ᱠᱟᱱᱟ, ᱡᱚᱢᱤ ᱠᱚ ᱨᱮᱡᱮᱫ ᱵᱚᱱᱟ, ᱱᱟᱦᱟᱪᱟᱨ ᱪᱟᱞᱟᱜ ᱠᱟᱱᱟ ᱟᱵᱚ ᱪᱮᱛᱟᱱ ᱨᱮ᱾ ᱚᱱᱮ ᱚᱱᱠᱟ ᱵᱚᱦᱚᱜ ᱦᱟᱛᱟᱣ ᱨᱮᱱᱟᱜ ᱥᱟᱨᱮ ᱜᱚᱡ ᱜᱚᱯᱚᱡ ᱨᱮᱱᱟᱜ ᱠᱟᱛᱷᱟ ᱦᱚᱸᱠᱚ ᱞᱟᱹᱭ ᱮᱫᱟ᱾ ᱟᱫᱚ ᱡᱩᱢᱤᱫᱚᱜ ᱛᱟᱵᱚᱱ ᱯᱮ, ᱟᱯᱮ ᱟᱯᱮ ᱜᱮ ᱩᱭᱦᱟᱹᱨ ᱵᱷᱟᱹᱵᱤᱛᱚᱜ ᱛᱟᱵᱚᱱ ᱯᱮ, ᱵᱤᱪᱟᱹᱨ ᱛᱟᱵᱚᱱ ᱯᱮ, ᱟᱵᱚ ᱚᱠᱟ ᱨᱟᱡᱽᱡᱚ ᱨᱮ ᱢᱮᱱᱟᱜ ᱵᱚᱱᱟ ᱟᱨ ᱚᱠᱟ ᱞᱮᱠᱟ ᱛᱤᱱᱟᱹᱜ ᱢᱚᱡᱽ ᱨᱮ ᱢᱮᱱᱟᱜ ᱵᱚᱱᱟ᱾ ᱪᱟᱹᱠᱨᱤ ᱱᱤᱭᱮᱛᱮ ᱞᱟᱹᱲᱦᱟᱹᱭ ᱦᱩᱭᱩᱜ ᱠᱟᱱᱟ, ᱟᱵᱚᱣᱟᱜ ST certificate ᱞᱟᱦᱟᱛᱮ ᱠᱩᱢᱵᱽᱲᱩ ᱠᱟᱱᱟ, ᱱᱚᱣᱟ ᱴᱮᱠᱟᱣ ᱫᱟᱨᱟᱢ ᱱᱤᱭᱮᱛᱮ ᱞᱟᱹᱲᱦᱟᱹᱭ ᱦᱩᱭᱩᱜ ᱠᱟᱱᱟ, ᱡᱟᱱᱟᱢ ᱟᱲᱟᱝ ᱛᱮ ᱚᱞᱚᱜ ᱞᱟᱹᱜᱤᱫ ᱛᱮ ᱞᱟᱹᱲᱦᱟᱹᱭ ᱦᱩᱭᱩᱜ ᱠᱟᱱᱟ, ᱮᱱᱛᱮ ᱨᱮᱦᱚᱸ ᱟᱵᱚ ᱴᱷᱤᱠ ᱴᱷᱟᱠ ᱟᱹᱭᱫᱟᱹᱨ ᱵᱟᱵᱚᱱ ᱧᱟᱢᱮᱜᱼᱟ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾